ᱜᱚᱜᱚ ᱛᱟᱠᱚ ᱚᱸᱰᱮ ᱠᱚ ᱡᱟᱸᱜᱮ ᱫᱟᱨᱟᱢ ᱞᱮᱱᱟ, ᱩᱱ ᱨᱮᱦᱚᱸ ᱵᱚᱱ ᱧᱮᱞ ᱞᱮᱫ ᱜᱮᱭᱟ ᱪᱮᱫ ᱞᱮᱠᱟ ᱠᱟᱛᱮ ᱟᱵᱚᱨᱮᱱ ᱜᱚᱜᱚ ᱛᱟᱠᱚ ᱪᱮᱛᱟᱱ ᱨᱮ ᱦᱟᱛ ᱠᱚ ᱞᱟᱜᱟᱣ ᱞᱮᱫᱟ, ᱵᱟᱠᱚ ᱪᱮᱫ ᱞᱮᱠᱟ ᱵᱷᱟᱵᱮ ᱠᱚ ᱫᱟᱞ ᱫᱟᱯᱟᱞ ᱦᱩᱭ ᱞᱮᱱᱟ᱾ ᱛᱚ ᱢᱤᱫᱴᱮᱡ ᱴᱚᱞᱟ ᱨᱮᱦᱚᱸ ᱜᱨᱟᱢ ᱥᱚᱵᱷᱟ ᱵᱟᱞᱮ ᱠᱚᱨᱟᱣ ᱫᱟᱲᱮ ᱠᱟᱣᱫᱟ᱾ ᱛᱚᱵᱮ ᱚᱱᱛᱮ ᱫᱚ ᱠᱤᱪᱷᱩ ᱨᱟᱡᱽᱡᱚ ᱥᱚᱨᱠᱟᱨ ᱨᱮᱱ ᱟᱹᱥᱩᱞ ᱥᱮᱛᱟ ᱢᱮᱱᱟᱜ ᱠᱚᱣᱟ ᱫᱷᱚᱨᱛᱮ ᱜᱮᱞᱮ ᱫᱚ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱥᱟᱱᱟᱢ ᱠᱚᱜᱮ ᱵᱚᱱ ᱟᱸᱡᱚᱢ ᱟᱠᱟᱫᱟ ᱡᱮ ᱫᱮᱣᱪᱟ ᱯᱟᱪᱟᱢᱤ ᱨᱮ ᱠᱷᱮᱨᱣᱟᱞ ᱵᱚᱭᱦᱟ ᱢᱤᱥᱤ ᱠᱚᱠᱚ ᱞᱟᱜᱟᱭᱮᱫ ᱠᱚᱣᱟ ᱥᱮ ᱠᱷᱮᱨᱣᱟᱞ ᱵᱚᱭᱦᱟ ᱢᱤᱥᱤ ᱠᱚ ᱪᱮᱛᱟᱱ ᱨᱮ ᱢᱤᱫᱴᱟᱝ ᱱᱟᱦᱟᱪᱟᱨ ᱫᱚᱢᱮ ᱛᱮᱫ ᱜᱮ ᱪᱟᱞᱟᱜ ᱠᱟᱱᱟ᱾ ᱚᱱᱟ ᱥᱟᱶᱛᱮ ᱠᱚᱭᱞᱟ ᱠᱷᱚᱱᱤ ᱧᱩᱛᱩᱢ ᱛᱮ ᱫᱮᱣᱪᱟ ᱯᱟᱪᱟᱢᱤ ᱠᱷᱚᱱᱟᱜ ᱠᱷᱮᱨᱣᱟᱞ ᱵᱚᱭᱦᱟ ᱢᱤᱥᱤ ᱠᱚᱠᱚ ᱞᱟᱜᱟᱭᱮᱫ ᱠᱚᱣᱟ᱾ ᱮᱱᱠᱷᱟᱱ ᱚᱸᱰᱮᱱᱤᱡ ᱜᱮ ᱢᱤᱫ ᱜᱚᱝᱠᱮ ᱛᱟᱹᱠᱤᱱ ᱢᱮᱱᱟᱜ ᱠᱤᱱᱟ, ᱡᱟᱦᱟᱸ ᱫᱚ ᱨᱚᱛᱚᱱ ᱜᱚᱝᱠᱮ ᱛᱟᱹᱠᱤᱱ, ᱡᱟᱦᱟᱸ ᱫᱚ ᱚᱸᱰᱮ ᱥᱚᱵ ᱥᱚᱢᱚᱭ ᱛᱟᱦᱮᱸ ᱠᱟᱛᱮᱫ ᱚᱸᱰᱮᱱᱟᱜ ᱥᱟᱱᱟᱢᱟᱜ ᱫᱩᱠ ᱥᱩᱠ ᱥᱟᱶᱛᱮ ᱢᱮᱱᱟᱜ ᱠᱤᱱᱟ ᱟᱨ ᱚᱸᱰᱮᱱᱟᱜ ᱠᱤᱱ ᱡᱟᱦᱟᱸ ᱱᱤᱛ ᱟᱱᱫᱳᱞᱚᱱ ᱪᱟᱞᱟᱜ ᱠᱟᱱᱟ, ᱚᱱᱟ ᱠᱤᱱ ᱞᱤᱰ ᱮᱫᱟ ᱠᱤᱱ᱾ ᱮᱱᱠᱷᱟᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱮᱱᱠᱷᱟᱱ ᱡᱮ ᱦᱩᱰᱤᱧ ᱥᱟᱺᱦᱤᱡ ᱟᱹᱵᱤᱱᱟᱜ ᱩᱯᱨᱩᱢ ᱵᱤᱱ ᱢᱮᱱ ᱠᱮᱭᱟ, ᱟᱹᱰᱤ ᱜᱮ ᱱᱟᱯᱟᱭ ᱠᱚᱜᱼᱟ᱾ ᱦᱮᱸ, ᱥᱟᱹᱜᱩᱱ ᱡᱚᱦᱟᱨ᱾ ᱟᱹᱞᱤᱧ ᱫᱚ ᱨᱚᱛᱚᱱ ᱦᱮᱢᱵᱨᱚᱢ᱾ ᱟᱹᱞᱤᱧ ᱫᱚ ᱰᱮᱣᱪᱟ ᱯᱟᱪᱟᱢᱤ, ᱵᱷᱟᱲᱠᱟᱴᱟ, ᱦᱟᱴᱜᱟᱪᱟ ᱢᱚᱣᱡᱟ, ᱵᱩᱲᱦᱤ ᱛᱚᱞᱟ ᱟᱛᱳ ᱨᱮᱱ᱾ ᱦᱮᱸ, ᱜᱚᱝᱠᱮ, ᱡᱟᱦᱟᱸ ᱞᱮᱠᱟ ᱦᱚᱸᱜᱼᱚᱭ, ᱮᱠᱟᱞ, ᱮᱠᱟᱞ᱾ ᱜᱚᱝᱠᱮ, ᱡᱟᱦᱟᱸ ᱞᱮᱠᱟ ᱱᱤᱛ ᱫᱮᱣᱪᱟ ᱯᱟᱪᱟᱢᱤ ᱨᱮ ᱡᱟᱦᱟᱸ ᱟᱱᱟᱴ ᱪᱟᱞᱟᱜ ᱠᱟᱱᱟ ᱥᱮ ᱡᱟᱦᱟᱸ ᱞᱮᱠᱟ ᱱᱟᱦᱟᱪᱟᱨ ᱪᱟᱞᱟᱜ ᱠᱟᱱᱟ, ᱱᱚᱣᱟ ᱤᱫᱤ ᱠᱟᱛᱮᱫ ᱵᱤᱱ ᱢᱮᱱ ᱞᱮᱠᱷᱟᱱ ᱟᱹᱰᱤ ᱜᱮ ᱵᱮᱥᱚᱜᱼᱟ᱾ ᱮᱠᱫᱚᱢ᱾ ᱦᱮᱸ, ᱱᱚᱜᱼᱚᱭ ᱱᱚᱰᱮ ᱟᱞᱮ ᱰᱮᱣᱪᱟ ᱯᱟᱪᱟᱢᱤ ᱨᱮ ᱡᱟᱦᱟᱸ ᱨᱟᱡᱽᱡᱚ ᱥᱚᱨᱠᱟᱨ ᱠᱚᱭᱞᱟ ᱠᱷᱟᱫᱟᱱᱮ ᱜᱷᱳᱥᱚᱱᱟ ᱟᱠᱟᱫ, ᱱᱚᱰᱮ ᱫᱚ ᱟᱹᱰᱤ ᱛᱮᱫ ᱜᱮ ᱟᱞᱮ ᱟᱵᱚ ᱥᱟᱱᱛᱟᱞ ᱵᱚᱭᱦᱟ ᱱᱚᱰᱮ ᱠᱷᱚᱱ ᱩᱪᱪᱷᱮᱫ ᱨᱮᱭᱟᱜ ᱥᱚᱨᱠᱟᱨ ᱟᱹᱰᱤ ᱡᱳᱨ ᱜᱮ ᱠᱩᱨᱩᱢᱩᱴᱩ ᱟᱠᱟᱫᱟ᱾ ᱟᱨ ᱱᱚᱰᱮ ᱱᱚᱜᱼᱚᱭ ᱥᱚᱨᱠᱟᱨ, ᱡᱟᱦᱟᱸ ᱱᱚᱰᱮ ᱱᱚᱜᱼᱚᱭ ᱥᱚᱨᱠᱟᱨ ᱵᱚᱱ ᱧᱮᱞᱮᱫ ᱠᱟᱱᱟ, ᱥᱚᱨᱠᱟᱨ ᱮ ᱢᱮᱱᱫᱟ ᱱᱚᱰᱮᱱ ᱠᱚ ᱦᱚᱲ ᱡᱩᱢᱤ ᱡᱟᱭᱜᱟ ᱠᱚ ᱮᱢᱚᱜ ᱠᱟᱱᱟ, ᱪᱟᱹᱠᱨᱤ ᱠᱚ ᱠᱷᱚᱡᱚᱜ ᱠᱟᱱᱟ, ᱡᱩᱢᱤ ᱡᱟᱭᱜᱟ ᱠᱚ ᱮᱢᱚᱜ ᱠᱟᱱᱟ, ᱱᱚᱰᱮᱱ ᱠᱚ ᱟᱹᱫᱤᱵᱟᱹᱥᱤ ᱥᱟᱱᱛᱟᱞ ᱠᱚ ᱠᱩᱥᱤᱜ ᱠᱟᱱᱟ ᱡᱮ ᱱᱚᱰᱮ ᱠᱚᱭᱞᱟ ᱠᱷᱟᱫᱟᱱ ᱦᱩᱭ ᱞᱮᱱᱠᱷᱟᱱ ᱱᱚᱰᱮᱱ ᱠᱚ ᱦᱚᱲ ᱠᱚ ᱠᱩᱥᱤᱜ ᱠᱟᱱᱟ᱾ ᱢᱮᱱᱠᱷᱟᱱ ᱠᱟᱛᱷᱟ ᱫᱚ ᱚᱱᱠᱟ ᱫᱚ ᱵᱟᱝ ᱠᱟᱱᱟ᱾ ᱮᱠᱫᱚᱢ ᱱᱚᱰᱮᱱ ᱠᱚ ᱟᱞᱮ ᱡᱟᱦᱟᱸ ᱜᱮ 40ᱴᱤ ᱴᱚᱞᱟ ᱢᱮᱱᱟᱜᱼᱟ, 40ᱴᱤ ᱴᱚᱞᱟ ᱨᱮᱱ ᱦᱚᱲ ᱟᱹᱰᱤ ᱰᱷᱮᱨ ᱜᱟᱱ ᱜᱮ ᱦᱚᱲ ᱦᱮᱱᱟᱜ ᱞᱮᱭᱟ᱾ ᱱᱚᱰᱮᱱ ᱠᱚ ᱟᱵᱚ ᱟᱹᱫᱤᱵᱟᱹᱥᱤ ᱥᱟᱱᱛᱟᱞ ᱵᱚᱭᱦᱟ ᱵᱟᱝ ᱠᱚ ᱠᱷᱚᱡᱚᱜ ᱠᱟᱱᱟ ᱠᱚᱭᱞᱟ ᱠᱷᱟᱫᱟᱱ᱾ ᱱᱚᱰᱮ ᱫᱚ ᱟᱥᱚᱞ ᱨᱮ ᱥᱚᱨᱠᱟᱨ ᱜᱮ ᱪᱚᱠᱨᱟᱱᱛᱚ ᱠᱟᱛᱮ ᱦᱚᱲ ᱚᱪᱚ ᱨᱮᱭᱟᱜ ᱢᱤᱫᱴᱮᱡ ᱯᱚᱨᱤᱠᱚᱞᱯᱚᱱᱟᱭ, ᱦᱚᱲ ᱫᱩᱨᱵᱚᱞᱚᱛᱟᱭ ᱵᱮᱱᱟᱣᱮᱫ ᱠᱟᱱᱟ᱾ ᱟᱨ ᱱᱚᱜᱼᱚᱭ ᱡᱮᱢᱚᱱ ᱴᱤᱵᱷᱤ ᱪᱮᱱᱮᱞ ᱠᱚᱨᱮ ᱵᱚᱱ ᱧᱮᱞᱮᱫ ᱠᱟᱱ ᱜᱮᱭᱟ, ᱠᱷᱚᱵᱚᱨᱮ ᱮᱢᱮᱫ ᱠᱟᱱ ᱜᱮᱭᱟ, ᱠᱤᱱᱛᱩ ᱦᱮᱸ, ᱦᱮᱸ, ᱠᱷᱚᱵᱚᱨ ᱠᱚᱨᱮ ᱱᱚᱣᱟ ᱦᱚᱸ ᱧᱮᱞ ᱟᱠᱟᱱᱟ, ᱡᱟᱦᱟᱸ ᱞᱮᱠᱟ ᱠᱷᱚᱵᱚᱨ ᱠᱚᱨᱮ ᱱᱚᱣᱟ ᱦᱚᱸ ᱧᱮᱞ ᱟᱠᱟᱱᱟ ᱡᱮ ᱱᱚᱰᱮᱱ ᱠᱚ ᱦᱚᱲ ᱠᱚ ᱢᱚᱛ ᱢᱮᱱᱟᱜ ᱛᱟᱠᱚᱣᱟ ᱥᱮ ᱱᱚᱰᱮᱱ ᱠᱚ ᱦᱚᱲ ᱠᱚ ᱱᱚᱣᱟ ᱠᱚ ᱞᱟᱹᱭᱫᱟ, ᱱᱚᱰᱮ ᱡᱩᱫᱤ ᱠᱚᱭᱞᱟ ᱠᱷᱚᱱᱤ ᱮᱛᱚᱦᱚᱵᱚᱜᱼᱟ, ᱮᱱᱠᱷᱟᱱ ᱫᱚ ᱟᱹᱰᱤ ᱜᱮ ᱱᱟᱯᱟᱭᱚᱜᱼᱟ ᱢᱮᱱᱛᱮ᱾ ᱛᱚᱵᱮ ᱱᱤᱛ ᱫᱷᱟᱹᱨᱤᱡ ᱛᱮ ᱱᱚᱜᱼᱚᱭ ᱟᱞᱮ ᱱᱚᱰᱮ 12ᱴᱤ ᱴᱚᱞᱟ ᱨᱮ ᱜᱨᱟᱢ ᱥᱚᱵᱷᱟ ᱦᱩᱭ ᱠᱟᱱᱟ᱾ ᱟᱵᱟᱨ ᱮᱴᱟᱜ ᱮᱴᱟᱜ ᱟᱞᱮ ᱵᱷᱟᱲᱠᱟᱴᱟ ᱡᱤᱯᱤ ᱨᱮᱜᱮ 12ᱴᱤ ᱟᱛᱳ ᱨᱮ ᱜᱨᱟᱢ ᱥᱚᱵᱷᱟ ᱦᱩᱭ ᱠᱟᱱᱟ᱾ ᱟᱵᱟᱨ ᱟᱯᱱᱟᱨ ᱦᱤᱝᱞᱳ ᱡᱤᱯᱤ ᱢᱮᱱᱟᱜᱼᱟ, ᱦᱤᱝᱞᱳ ᱡᱤᱯᱤ ᱨᱮ ᱛᱚ ᱢᱤᱫᱴᱮᱡ ᱴᱚᱞᱟ ᱨᱮᱦᱚᱸ ᱜᱨᱟᱢ ᱥᱚᱵᱷᱟ ᱵᱟᱞᱮ ᱠᱚᱨᱟᱣ ᱫᱟᱲᱮ ᱠᱟᱣᱫᱟ᱾ ᱛᱚᱵᱮ ᱚᱱᱛᱮ ᱫᱚ ᱠᱤᱪᱷᱩ ᱨᱟᱡᱽᱡᱚ ᱥᱚᱨᱠᱟᱨ ᱨᱮᱱ ᱟᱹᱥᱩᱞ ᱥᱮᱛᱟ ᱢᱮᱱᱟᱜ ᱠᱚᱣᱟ, ᱫᱷᱚᱨᱛᱮ ᱜᱮᱞᱮ ᱫᱚ, ᱡᱟᱦᱟᱸᱭ ᱩᱱᱠᱩ ᱫᱟᱞᱟᱞᱤ ᱠᱚ ᱠᱚᱨᱟᱣ ᱮᱫᱟ, ᱩᱱᱠᱩ ᱫᱚ ᱟᱹᱥᱩᱞ ᱥᱮᱛᱟ ᱠᱚ ᱢᱮᱛᱟ ᱠᱚᱣᱟ ᱥᱮ᱾ ᱩᱱᱠᱩ ᱠᱚᱜᱮ ᱟᱵᱚ ᱦᱚᱲ ᱫᱚ 1 ᱠᱳᱴᱤ ᱡᱤᱞ ᱛᱮᱦᱚᱸ ᱠᱚ ᱟᱹᱠᱷᱨᱤᱧᱚᱜ ᱠᱟᱱᱟ ᱱᱤᱛᱚᱜ ᱫᱚ᱾ ᱛᱚ ᱱᱚᱝᱠᱟ ᱯᱨᱚᱥᱮᱥ ᱠᱚ ᱞᱟᱜᱟᱣ ᱠᱟᱫᱟ ᱡᱮ ᱠᱤᱪᱷᱩ ᱴᱟᱠᱟ ᱯᱚᱭᱥᱟ ᱮᱢ ᱠᱟᱛᱮ, ᱦᱟᱺᱰᱤ ᱧᱩ ᱦᱚᱪᱚ ᱠᱟᱛᱮ, ᱛᱟᱨᱯᱚᱨᱮ ᱩᱱᱠᱩ ᱠᱚ ᱢᱤᱫ ᱵᱟᱨ ᱦᱚᱲ ᱱᱚᱝᱠᱟ ᱡᱟᱛᱮ ᱟᱣᱟᱡᱽ ᱵᱟᱠᱚ ᱨᱟᱠᱟᱵ ᱞᱟᱹᱜᱤᱫ ᱛᱮ, ᱠᱤᱱᱛᱩ ᱡᱩᱢᱤ ᱡᱟᱭᱜᱟ ᱫᱚ ᱵᱟᱠᱚ ᱮᱢ ᱠᱟᱫᱟ᱾ ᱠᱤᱱᱛᱩ ᱧᱮᱞ ᱢᱮ ᱦᱟᱸᱜ, ᱚᱱᱟ ᱡᱚᱢ ᱧᱩ ᱛᱮᱜᱮ ᱟᱠᱚᱣᱟᱜ ᱡᱩᱢᱤ ᱡᱟᱭᱜᱟ ᱠᱚ ᱥᱤᱢᱟᱹᱲ ᱦᱚᱪᱚᱜ ᱠᱟᱱᱟ᱾ ᱦᱮᱸ᱾ ᱦᱮᱸ, ᱦᱮᱸ᱾ ᱟᱨ ᱠᱤᱪᱷᱩ ᱱᱚᱰᱮ ᱡᱟᱦᱟᱸ ᱟᱵᱚ ᱵᱚᱱ ᱧᱮᱞᱮᱫ ᱠᱟᱱ ᱜᱮᱭᱟ, ᱪᱟᱹᱠᱨᱤ ᱠᱚ ᱮᱢᱟ ᱠᱚ ᱠᱟᱱᱟ, ᱠᱤᱱᱛᱩ ᱱᱚᱣᱟ ᱫᱚ ᱜᱚᱨᱢᱮᱱᱴᱟᱜ, ᱟᱥᱚᱞ ᱜᱚᱨᱢᱮᱱᱴ ᱪᱟᱹᱠᱨᱤ ᱫᱚ ᱵᱟᱝ ᱠᱟᱱᱟ, ᱱᱚᱣᱟ ᱫᱚ ᱴᱮᱢᱯᱳᱨᱟᱨᱤ ᱪᱟᱹᱠᱨᱤ ᱠᱟᱱᱟ᱾ ᱟᱨ ᱱᱚᱰᱮᱱ ᱠᱚ ᱦᱚᱲ ᱛᱚ ᱪᱟᱹᱠᱨᱤ ᱫᱚ ᱵᱟᱠᱚ ᱮᱢ, ᱪᱟᱹᱠᱨᱤ ᱞᱟᱹᱜᱤᱫ ᱡᱩᱢᱤ ᱡᱟᱭᱜᱟ ᱦᱚᱸ ᱵᱟᱠᱚ ᱮᱢ ᱠᱟᱫᱟ᱾ ᱡᱟᱦᱟᱸᱭ ᱱᱚᱰᱮ ᱠᱷᱚᱱ ᱵᱟᱨᱦᱮ ᱨᱮᱠᱚ ᱪᱟᱞᱟᱣ ᱠᱟᱱᱟ, ᱵᱳᱞᱯᱩᱨ, ᱥᱤᱣᱲᱤ, ᱥᱟᱸᱭᱛᱤᱭᱟ, ᱛᱚ ᱠᱤᱪᱷᱩ ᱚᱝᱥᱚ ᱦᱚᱲ ᱠᱚ ᱪᱟᱞᱟᱣ ᱠᱟᱱᱟ, ᱩᱱᱠᱩ ᱦᱚᱭᱛᱳ ᱠᱤᱪᱷᱩ ᱡᱩᱢᱤ ᱡᱟᱭᱜᱟ ᱱᱚᱰᱮᱱᱟᱜ ᱠᱤᱪᱷᱩ ᱫᱚᱠᱚ ᱟᱹᱠᱷᱨᱤᱧ ᱦᱚᱴᱚ ᱠᱟᱫᱟ, ᱟᱨ ᱠᱤᱪᱷᱩ ᱠᱤᱪᱷᱩ ᱢᱮᱱᱟᱜ ᱛᱟᱠᱚᱣᱟ, ᱦᱚᱭᱛᱳ ᱵᱷᱤᱴᱟᱹ ᱚᱲᱟᱜ ᱡᱟᱭᱜᱟ ᱢᱮᱱᱟᱜ ᱛᱟᱠᱚᱣᱟ, ᱚᱱᱟ ᱠᱚ ᱮᱢ ᱠᱟᱛᱮ ᱜᱮ ᱩᱱᱠᱩ ᱥᱚᱨᱠᱟᱨ ᱪᱟᱹᱠᱨᱤ ᱠᱚ ᱨᱮᱭᱟᱜ ᱠᱚ ᱤᱭᱟᱹᱭᱮᱫ ᱠᱟᱱᱟ᱾ ᱠᱤᱱᱛᱩ ᱟᱨ ᱵᱤᱥᱮᱥ ᱠᱟᱨ ᱛᱮᱫᱚ ᱱᱚᱰᱮ ᱫᱚ ᱟᱵᱚ ᱠᱷᱟᱹᱞᱤ ᱥᱟᱱᱛᱟᱞ ᱫᱚ ᱵᱟᱝ, ᱚᱱᱱᱟᱱᱚ ᱡᱟᱹᱛᱤ ᱜᱮ ᱡᱟᱹᱥᱛᱤ ᱪᱟᱹᱠᱨᱤ ᱞᱟᱹᱜᱤᱫ ᱫᱚᱠᱚ ᱤᱭᱟᱹᱜ ᱠᱟᱱᱟ᱾ ᱮᱠᱟᱞ᱾ ᱚᱱᱟ ᱥᱟᱶᱛᱮ ᱱᱤᱛ ᱫᱷᱟᱹᱨᱤᱡ ᱚᱸᱰᱮ ᱡᱟᱦᱟᱸ ᱞᱮᱠᱟ ᱟᱱᱟᱴ ᱧᱮᱞᱚᱜ ᱠᱟᱱᱟ, ᱥᱮ ᱱᱤᱛ ᱫᱷᱟᱹᱨᱤᱡ ᱪᱮᱫ ᱪᱮᱫ ᱟᱱᱟᱴ ᱠᱚ ᱧᱮᱞᱚᱜ ᱠᱟᱱ ᱜᱮᱭᱟ? ᱱᱚᱰᱮ ᱱᱚᱜᱼᱚᱭ ᱟᱵᱚ ᱥᱚᱨᱠᱟᱨ ᱯᱨᱚᱥᱟᱥᱚᱱ ᱟᱵᱚ ᱥᱟᱛᱮ ᱟᱵᱚᱣᱟᱜ ᱜᱨᱟᱢ ᱥᱚᱵᱷᱟ ᱢᱟᱱᱱᱚᱛᱟ ᱵᱟᱝ ᱮᱢ ᱠᱟᱛᱮ, ᱡᱳᱨ ᱡᱚᱵᱚᱥᱛᱤ ᱠᱟᱛᱮ ᱱᱚᱰᱮ ᱵᱳᱨᱤᱝ ᱠᱚ ᱪᱟᱹᱞᱩᱭᱮᱫ ᱠᱟᱱᱟ ᱠᱚᱭᱞᱟ ᱧᱮᱞ ᱞᱟᱹᱜᱤᱫ ᱛᱮ᱾ ᱥᱚᱨᱠᱟᱨ ᱱᱚᱰᱮ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱯᱮᱠᱮᱡᱽ ᱮ ᱜᱷᱳᱥᱚᱱᱟ ᱟᱠᱟᱫᱟ, ᱛᱚ ᱱᱚᱰᱮ ᱥᱚᱨᱠᱟᱨ ᱵᱟᱝ ᱧᱮᱞ ᱠᱟᱛᱮ ᱪᱤᱠᱟᱛᱮ ᱜᱷᱳᱥᱚᱱᱟ ᱫᱟᱲᱮᱭᱟᱫᱟ? ᱦᱮᱸ ᱥᱮ? ᱛᱟᱨᱯᱚᱨᱮ ᱧᱮᱞ ᱢᱮ ᱱᱚᱰᱮ ᱠᱤᱪᱷᱩ ᱴᱚᱞᱟ ᱨᱮ ᱜᱨᱟᱢ ᱥᱚᱵᱷᱟ ᱦᱩᱭ ᱠᱟᱱᱟ, ᱛᱚ ᱜᱨᱟᱢ ᱥᱚᱵᱷᱟ ᱢᱟᱱᱱᱚᱛᱟ ᱵᱟᱝ ᱮᱢ ᱠᱟᱛᱮ ᱦᱚᱸ ᱡᱳᱨ ᱡᱚᱵᱚᱥᱛᱤ ᱠᱚᱨᱮ ᱠᱚ ᱵᱳᱨᱤᱝ ᱮᱫ ᱠᱟᱱᱟ᱾ ᱦᱮᱸ, ᱛᱟᱨᱯᱚᱨᱮ ᱚᱠᱟ ᱴᱚᱞᱟ ᱨᱮ ᱜᱨᱟᱢ ᱥᱚᱵᱷᱟ ᱵᱟᱝ ᱦᱩᱭ ᱠᱟᱱᱟ, ᱚᱸᱰᱮ ᱢᱟᱛᱚ ᱟᱵᱚ ᱟᱹᱫᱤ ᱥᱟᱱᱛᱟᱞ ᱵᱚᱭᱦᱟ ᱠᱳᱱᱳ ᱢᱟᱱᱱᱚᱛᱟ ᱜᱮ ᱵᱟᱠᱚ ᱮᱢᱟᱣᱟᱜ ᱠᱟᱱᱟ᱾ ᱡᱟᱦᱟᱸ ᱟᱵᱚᱣᱟᱜ ᱴᱚᱞᱟ ᱨᱮᱭᱟᱜ ᱢᱟᱹᱡᱷᱤ ᱥᱤᱥᱴᱮᱢ ᱢᱮᱱᱟᱜᱼᱟ, ᱢᱟᱹᱡᱷᱤ ᱥᱤᱥᱴᱮᱢ ᱛᱚ ᱵᱟᱠᱚ ᱢᱟᱱᱟᱣ ᱵᱟᱛᱟᱣᱮᱫ ᱠᱟᱱᱟ᱾ ᱟᱨ ᱠᱤᱪᱷᱩ ᱟᱵᱚ ᱦᱚᱲ ᱨᱮᱱ ᱦᱚᱸ ᱠᱤᱪᱷᱩ ᱩᱱᱠᱩ ᱥᱟᱛᱮ ᱥᱮᱞᱮᱫ ᱟᱠᱟᱱᱟ ᱠᱚ᱾ ᱦᱮᱸ, ᱛᱚ ᱩᱱᱠᱩ ᱠᱚᱫᱚ ᱥᱮᱞᱮᱫ ᱠᱟᱱᱟ ᱠᱚ, ᱠᱤᱱᱛᱩ ᱟᱵᱚ ᱴᱷᱮᱱ ᱱᱚᱝᱠᱟ ᱳᱯᱮᱱᱞᱤ ᱵᱷᱟᱵᱮ ᱫᱚ ᱵᱟᱠᱚ ᱞᱟᱹᱭᱚᱜ ᱠᱟᱱᱟ, ᱵᱷᱤᱛᱨᱤ ᱵᱷᱤᱛᱨᱤ ᱨᱮ ᱠᱤᱪᱷᱩ ᱜᱟᱱ ᱦᱚᱲ ᱠᱚ ᱥᱮᱞᱮᱫ ᱟᱠᱟᱱᱟ᱾ ᱠᱤᱱᱛᱩ ᱟᱞᱮ ᱱᱚᱰᱮᱱ ᱠᱚ ᱦᱚᱲ ᱦᱚᱸ ᱟᱹᱰᱤ ᱜᱟᱱ ᱚᱱᱚᱞ ᱦᱮᱱᱟᱜ ᱞᱮᱭᱟ ᱡᱮ ᱱᱚᱰᱮᱱᱟᱜ ᱡᱩᱢᱤ ᱡᱟᱭᱜᱟ ᱵᱟᱝᱵᱚᱱ ᱟᱲᱟᱜᱟ᱾ ᱟᱨ ᱟᱞᱮ ᱫᱚ ᱮᱠᱪᱩᱴᱤᱭᱟ ᱚᱱᱱᱟᱱᱱᱚ ᱡᱚᱛᱚ ᱥᱚᱝᱜᱚᱴᱷᱚᱱ ᱥᱟᱛᱮ ᱟᱞᱮ ᱥᱚᱦᱚᱡᱳᱜᱤᱛᱟ ᱞᱮ ᱠᱷᱚᱡᱚᱜ ᱠᱟᱱᱟ, ᱡᱟᱛᱮ ᱟᱯᱮ ᱟᱵᱚ ᱚᱱᱟ ᱡᱟᱦᱟᱸ ᱮᱴᱟᱜ ᱮᱴᱟᱜ ᱥᱚᱝᱜᱚᱴᱷᱚᱱ ᱢᱮᱱᱟᱜᱼᱟ, ᱡᱟᱛᱮ ᱱᱚᱰᱮᱱᱟᱜ ᱨᱤᱯᱳᱨᱴ ᱴᱷᱤᱠ ᱴᱷᱟᱠ ᱵᱷᱟᱵᱮ ᱡᱮᱱᱚ ᱠᱚ ᱵᱟᱲᱟᱭ ᱢᱟ᱾ ᱛᱚ ᱤᱧ ᱟᱥᱚᱜ ᱠᱟᱹᱱᱟᱹᱧ ᱟᱵᱚ ᱱᱚᱣᱟ ᱟᱯᱮ ᱡᱟᱦᱟᱸ ᱟᱵᱚ ᱨᱤᱯᱳᱨᱴᱟᱨ ᱢᱟᱫᱽᱫᱷᱚᱢ ᱛᱮ ᱡᱟᱛᱮ ᱱᱚᱣᱟ ᱟᱹᱰᱤ ᱡᱟᱹᱥᱛᱤ ᱱᱚᱰᱮᱱᱟᱜ ᱠᱷᱚᱵᱚᱨ ᱡᱟᱛᱮ ᱵᱚᱱ ᱪᱷᱚᱲᱟᱣ ᱫᱟᱲᱮᱭᱟᱜ ᱢᱟ, ᱱᱚᱰᱮᱱᱟᱜ ᱠᱷᱚᱵᱚᱨ ᱡᱟᱛᱮ ᱵᱚᱱ ᱵᱟᱲᱟᱭ ᱫᱟᱲᱮᱭᱟᱜ ᱢᱟ᱾ ᱱᱚᱣᱟ ᱠᱚ ᱟᱯᱮ ᱴᱷᱮᱱ ᱟᱹᱰᱤ ᱜᱟᱱ ᱟᱞᱮᱭᱟᱜ ᱟᱥ ᱢᱮᱱᱟᱜᱼᱟ᱾ ᱮᱱᱠᱷᱟᱱ ᱡᱟᱦᱟᱸ ᱞᱮᱠᱟ ᱜᱚᱢᱠᱮ ᱵᱟᱲᱟᱭᱚᱜ ᱠᱟᱱᱟ, ᱚᱸᱰᱮ ᱠᱷᱚᱱᱟᱜ ᱠᱚᱭᱞᱟ ᱠᱚ ᱨᱟᱠᱟᱵ ᱞᱟᱹᱜᱤᱫ ᱥᱮ ᱚᱱᱟ ᱠᱚᱭᱞᱟ ᱧᱟᱢ ᱠᱷᱟᱹᱛᱤᱨ ᱠᱚ ᱛᱟᱲᱟᱣᱮᱫᱼᱟ ᱠᱚ, ᱮᱱᱠᱷᱟᱱ ᱚᱸᱰᱮ ᱛᱤᱱᱟᱹᱜ ᱢᱟᱨᱟᱝ ᱡᱟᱭᱜᱟ ᱛᱮ ᱠᱚ ᱛᱟᱲᱟᱣ ᱞᱟᱹᱜᱤᱫ ᱠᱚ, ᱚᱱᱟ ᱡᱩᱫᱤ ᱱᱟᱥᱮ ᱵᱤᱱ ᱞᱟᱹᱭ ᱠᱮᱭᱟ, ᱵᱷᱟᱹᱜᱤ ᱠᱚᱜᱼᱟ᱾ ᱱᱚᱰᱮ ᱡᱟᱭᱜᱟ ᱢᱮᱱᱟᱜᱼᱟ, ᱟᱵᱚ ᱥᱟᱱᱛᱟᱞ ᱵᱚᱭᱦᱟᱣᱟᱜ ᱡᱟᱭᱜᱟ ᱢᱮᱱᱟᱜᱼᱟ 2000 ᱮᱠᱚᱨ᱾ ᱟᱨ ᱡᱟᱦᱟᱸ ᱯᱷᱚᱨᱮᱥᱴ ᱨᱟᱭᱤᱴ ᱵᱟ ᱠᱷᱟᱥ ᱯᱞᱚᱴ ᱢᱮᱱᱟᱜᱼᱟ, ᱚᱱᱟ 1000 ᱮᱠᱚᱨ ᱢᱮᱱᱟᱜᱼᱟ᱾ ᱟᱨ ᱮᱴᱟᱜ ᱠᱟᱥᱴ ᱠᱚᱣᱟᱜ 1000 ᱮᱠᱚᱨ ᱢᱮᱱᱟᱜᱼᱟ᱾ ᱚᱱᱛᱚᱛᱚ ᱱᱚᱣᱟ ᱮᱞᱟᱠᱟ ᱨᱮ 4000 ᱮᱠᱚᱨ ᱡᱟᱭᱜᱟ ᱢᱮᱱᱟᱜᱼᱟ᱾ ᱮᱠᱟᱞ, ᱮᱠᱟᱞ᱾ ᱚᱱᱟ ᱥᱟᱶᱛᱮ ᱜᱚᱢᱠᱮ, ᱱᱤᱛ ᱢᱟᱱᱮ ᱯᱨᱚᱥᱟᱥᱚᱱ ᱞᱮᱵᱮᱞ ᱠᱷᱚᱱᱟᱜ, ᱚᱱᱟ ᱥᱟᱶᱛᱮ ᱥᱚᱨᱠᱟᱨ ᱞᱮᱵᱮᱞ ᱠᱷᱚᱱᱟᱜ ᱟᱯᱮ ᱪᱮᱛᱟᱱ ᱨᱮ ᱛᱤᱱᱟᱹᱜ ᱜᱟᱱ ᱱᱟᱦᱟᱪᱟᱨ ᱥᱮ ᱪᱮᱫ ᱞᱮᱠᱟ ᱞᱟᱴᱷᱤ ᱪᱟᱨᱡᱽ ᱠᱚ ᱚᱠᱟ ᱞᱮᱠᱟ ᱪᱟᱞᱟᱜ ᱠᱟᱱᱟ, ᱚᱱᱟ ᱦᱚᱸ ᱡᱩᱫᱤ ᱱᱟᱥᱮ ᱵᱤᱱ ᱢᱮᱱ ᱠᱮᱭᱟ, ᱵᱮᱥ ᱠᱚᱜᱼᱟ᱾ ᱱᱚᱰᱮ ᱛᱚ ᱯᱩᱭᱞᱩ ᱠᱷᱚᱡ ᱜᱮ ᱥᱚᱨᱠᱟᱨ ᱯᱟᱦᱴᱟ ᱠᱷᱚᱱ ᱟᱞᱮ ᱱᱚᱜᱼᱚᱭ ᱡᱟᱱᱩᱣᱟᱨᱤ ᱢᱟᱥ ᱨᱮᱜᱮ ᱱᱚᱰᱮ ᱫᱮᱣᱟᱱᱜᱚᱸᱡᱽ ᱟᱛᱩ ᱨᱮ ᱚᱸᱰᱮ ᱟᱵᱚ ᱜᱚᱜᱚ ᱛᱟᱠᱚ ᱚᱸᱰᱮ ᱥᱚᱨᱠᱟᱨ ᱢᱤᱫᱴᱮᱱ ᱨᱮᱞᱤ ᱠᱚᱭᱞᱟ, ᱡᱟᱦᱟᱸᱭ ᱱᱚᱣᱟ ᱠᱟᱨᱠᱷᱟᱱᱟ ᱞᱟᱹᱜᱤᱫ ᱨᱮᱞᱤ ᱠᱚ ᱩᱰᱩᱠ ᱞᱮᱫᱟ ᱡᱮ ᱱᱚᱰᱮ ᱠᱟᱨᱠᱷᱟᱱᱟ ᱦᱩᱭᱩᱜᱼᱟ᱾ ᱛᱚ ᱟᱵᱚᱨᱮᱱ ᱜᱚᱜᱚ ᱛᱟᱠᱚ ᱚᱸᱰᱮ ᱠᱚ ᱡᱟᱸᱜᱮ ᱫᱟᱨᱟᱢ ᱞᱮᱱᱟ᱾ ᱩᱱ ᱨᱮᱦᱚᱸ ᱵᱚᱱ ᱧᱮᱞ ᱞᱮᱫ ᱜᱮᱭᱟ ᱪᱮᱫ ᱞᱮᱠᱟ ᱠᱟᱛᱮ ᱟᱵᱚᱨᱮᱱ ᱜᱚᱜᱚ ᱛᱟᱠᱚ ᱪᱮᱛᱟᱱ ᱨᱮ ᱦᱟᱛ ᱠᱚ ᱞᱟᱜᱟᱣ ᱞᱮᱫᱟ ᱵᱟ ᱠᱚ ᱪᱮᱫ ᱞᱮᱠᱟ ᱵᱷᱟᱵᱮ ᱠᱚ ᱫᱟᱞ ᱫᱟᱯᱟᱞ ᱦᱩᱭ ᱞᱮᱱᱟ᱾ ᱛᱚ ᱱᱚᱣᱟ ᱞᱟᱹᱭᱛᱮ ᱵᱟᱝ ᱜᱟᱱᱚᱜᱼᱟ ᱥᱮ ᱮᱠᱫᱚᱢ ᱥᱟᱹᱨᱤᱱᱟᱜ ᱞᱟᱹᱭ ᱛᱮᱦᱚᱸ ᱟᱹᱰᱤ ᱞᱟᱡᱟᱯᱟᱲᱟ ᱜᱮ ᱟᱹᱭᱠᱟᱹᱜᱼᱟ ᱟᱨ ᱟᱹᱰᱤ ᱫᱩᱠ ᱨᱮᱭᱟᱜ ᱵᱤᱥᱚᱭ ᱦᱚᱸ ᱠᱟᱱᱟ ᱡᱮ ᱱᱚᱝᱠᱟ ᱵᱷᱟᱵᱮ ᱯᱩᱞᱤᱥ ᱯᱨᱚᱥᱟᱥᱚᱱ ᱟᱵᱚ ᱜᱚᱜᱚ ᱛᱟᱠᱚ ᱵᱟ ᱵᱚᱭᱦᱟ ᱛᱟᱠᱚ ᱪᱮᱛᱟᱱ ᱨᱮ ᱱᱚᱝᱠᱟ ᱚᱛᱛᱟᱪᱟᱨ ᱠᱚ ᱞᱟᱜᱟᱣ ᱞᱮᱫᱟ ᱩᱱᱨᱮ, ᱟᱨ ᱮᱠᱷᱚᱱᱳ ᱞᱟᱜᱟᱣ ᱵᱷᱮᱛ ᱨᱮᱜᱮ ᱢᱮᱱᱟᱜ ᱠᱚᱣᱟ ᱩᱱᱠᱩ ᱫᱚ᱾ ᱟᱹᱰᱤ ᱫᱩᱠ ᱜᱮ ᱵᱩᱡᱷᱟᱹᱜ ᱠᱟᱱᱟ ᱥᱟᱹᱨᱤ ᱥᱟᱹᱨᱤ ᱱᱚᱝᱠᱟ ᱠᱚ ᱱᱟᱦᱟᱪᱟᱨ ᱮᱫᱟ ᱚᱸᱰᱮ᱾ ᱮᱱᱠᱷᱟᱱ ᱱᱚᱣᱟ ᱠᱚ ᱛᱚᱨᱚᱯ ᱠᱷᱚᱱᱟᱜ, ᱢᱟᱱᱮ ᱯᱟᱨᱜᱟᱱᱟ ᱢᱚᱦᱚᱞ ᱥᱮ ᱮᱴᱟᱜ ᱮᱴᱟᱜ ᱥᱚᱝᱜᱚᱴᱷᱚᱱ ᱛᱚᱨᱚᱯ ᱠᱷᱚᱱᱟᱜ ᱪᱮᱫ ᱞᱮᱠᱟ ᱜᱚᱲᱚ ᱜᱚᱯᱚᱲᱚ ᱠᱚ ᱛᱤᱱᱟᱹᱜ ᱩᱰᱟᱹᱝ ᱧᱟᱢᱚᱜ ᱠᱟᱱᱟ? ᱱᱚᱰᱮ ᱟᱵᱚ ᱰᱮᱣᱪᱟ ᱯᱟᱪᱟᱢᱤ, ᱱᱚᱣᱟ ᱡᱟᱦᱟᱸ ᱟᱵᱚ ᱜᱨᱟᱢ ᱥᱚᱵᱷᱟ ᱵᱚᱱ ᱵᱮᱱᱟᱣ ᱠᱟᱫᱟ, ᱜᱨᱟᱢ ᱥᱚᱵᱷᱟ ᱥᱚᱢᱚᱱᱱᱚᱭ ᱦᱩᱞ ᱠᱚᱢᱤᱴᱤ ᱛᱚᱨᱚᱯ ᱠᱷᱚᱱ ᱫᱚ ᱡᱚᱛᱚ ᱥᱚᱝᱜᱚᱴᱷᱚᱱ ᱥᱟᱛᱮ ᱜᱮ ᱡᱚᱯᱲᱟᱣ ᱦᱩᱭᱩᱜ ᱠᱟᱱᱟ᱾ ᱠᱤᱱᱛᱩ ᱟᱵᱚ ᱫᱚᱵᱚᱱ ᱡᱚᱯᱲᱟᱜ ᱠᱟᱱᱟ, ᱠᱤᱱᱛᱩ ᱚᱱᱛᱮ ᱠᱷᱚᱱ ᱟᱵᱚ ᱱᱤᱛ ᱫᱷᱟᱹᱨᱤᱡ ᱛᱮ ᱟᱥᱥᱟᱥ ᱵᱟᱵᱚᱱ ᱧᱟᱢ ᱠᱟᱫᱟ᱾ ᱱᱚᱰᱮ ᱟᱵᱚ ᱴᱷᱮᱱ ᱡᱮᱞᱟ ᱯᱟᱨᱜᱟᱱᱟ, ᱡᱮᱞᱟ ᱱᱮᱛᱨᱤᱛᱛᱚ ᱯᱟᱨᱜᱟᱱᱟ ᱢᱚᱦᱚᱞ ᱨᱮᱱ ᱜᱟᱹᱥᱤᱨᱟᱢ ᱢᱮᱱᱟᱭ ᱜᱮᱭᱟ, ᱠᱤᱱᱛᱩ ᱩᱱᱤ ᱪᱮᱛᱟᱱ ᱨᱮ ᱡᱚᱛᱚ ᱦᱚᱲ ᱵᱷᱚᱨᱥᱟ ᱵᱟᱝ ᱠᱚ ᱵᱩᱡᱷᱟᱹᱣᱮᱫ ᱠᱟᱱᱟ᱾ ᱠᱟᱨᱚᱱ ᱪᱮᱫᱟᱜ ᱩᱱᱤ ᱡᱮᱞᱟ ᱱᱮᱛᱨᱤᱛᱛᱚ ᱢᱮᱱᱟᱭᱟ, ᱩᱱᱤ ᱱᱚᱰᱮᱱᱟᱜ ᱠᱟᱛᱷᱟ ᱵᱟᱨᱦᱮ ᱨᱮ ᱥᱮᱱ ᱠᱟᱛᱮ ᱵᱟᱭ ᱞᱟᱹᱭ ᱥᱚᱫᱚᱨᱮᱫ ᱠᱟᱱᱟ᱾ ᱱᱚᱜᱼᱚᱭ ᱠᱤᱪᱷᱩ ᱫᱤᱱ ᱞᱟᱦᱟ ᱜᱮ ᱱᱚᱣᱟ 23 ᱚᱠᱴᱳᱵᱚᱨ ᱨᱮ ᱡᱟᱦᱟᱸ ᱠᱳᱞᱠᱟᱛᱟ ᱨᱟᱱᱤ ᱨᱟᱥᱢᱩᱱᱤ ᱨᱳᱰ ᱨᱮ ᱡᱚᱢᱮᱞᱟᱭ ᱦᱩᱭ ᱞᱮᱱᱟ, ᱠᱤᱱᱛᱩ ᱮᱱᱦᱤᱞᱳᱜ ᱱᱚᱰᱮ ᱟᱵᱚ ᱡᱮᱞᱟ ᱱᱮᱛᱨᱤᱛᱛᱚ, ᱵᱤᱨᱵᱷᱩᱢ ᱡᱮᱞᱟ ᱱᱮᱛᱨᱤᱛᱛᱚᱭ ᱛᱟᱦᱮᱸ ᱠᱟᱱᱟ ᱜᱟᱹᱥᱤᱨᱟᱢ, ᱱᱚᱰᱮᱱᱟᱜ ᱯᱩᱨᱟᱹᱣ ᱠᱟᱛᱷᱟ ᱚᱸᱰᱮ ᱥᱚᱫᱚᱨ ᱦᱩᱭ ᱠᱚᱜᱼᱟ, ᱛᱟᱦᱞᱮ ᱟᱵᱚ ᱩᱱᱠᱩ ᱯᱟᱨᱜᱟᱱᱟ ᱵᱟᱵᱟ ᱛᱟᱠᱚ ᱟᱨᱦᱚᱸ ᱮᱠᱴᱩ ᱠᱚᱴᱷᱳᱨ ᱢᱟᱪᱷᱟᱛᱮ ᱮᱠᱴᱩ ᱥᱴᱮᱯ ᱠᱚ ᱦᱟᱛᱟᱣ ᱠᱮᱭᱟ, ᱠᱤᱱᱛᱩ ᱱᱚᱝᱠᱟ ᱵᱷᱟᱵᱮ ᱩᱱᱤ ᱵᱟᱭ ᱪᱟᱞᱟᱣ ᱫᱟᱲᱮᱭᱟᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱨᱟᱱᱤ ᱨᱟᱥᱢᱩᱱᱤ ᱨᱳᱰ ᱨᱮ ᱡᱟᱦᱟᱸ ᱞᱮᱠᱟ ᱫᱮᱣᱪᱟ ᱯᱟᱪᱟᱢᱤ ᱤᱫᱤ ᱠᱟᱛᱮᱫ ᱦᱚᱸ ᱢᱤᱫᱴᱟᱝ ᱫᱟᱹᱵᱤ ᱫᱟᱵᱟ ᱠᱚ ᱫᱚᱦᱚ ᱞᱮᱫᱟ, ᱢᱮᱱᱠᱷᱟᱱ ᱚᱱᱟ ᱤᱫᱤ ᱠᱟᱛᱮᱫ ᱟᱯᱮ ᱴᱷᱮᱱ ᱪᱮᱫ ᱨᱤᱯᱳᱨᱴ ᱦᱮᱡ ᱮᱱᱟ ᱚᱱᱛᱮ ᱛᱚᱨᱚᱯ ᱠᱷᱚᱱᱟᱜ, ᱥᱮ ᱡᱟᱦᱟᱸ ᱞᱮᱠᱟᱱᱟᱜ ᱚᱱᱠᱟᱱᱟᱜ ᱨᱤᱯᱳᱨᱴ ᱟᱹᱣᱨᱤ ᱵᱚᱱ ᱧᱟᱢᱟ? ᱫᱮᱣᱪᱟ ᱯᱟᱪᱟᱢᱤ ᱨᱮᱭᱟᱜ ᱨᱟᱱᱤ ᱨᱟᱥᱢᱩᱱᱤ ᱨᱳᱰ ᱨᱮ ᱡᱟᱦᱟᱸ ᱡᱚᱢᱮᱞᱟᱭ ᱦᱩᱭ ᱞᱮᱱᱟ, ᱟᱵᱚ ᱫᱚ ᱚᱸᱰᱮ ᱫᱚ ᱠᱷᱟᱹᱞᱤ ᱞᱤᱯᱷᱞᱮᱴ ᱨᱮ ᱚᱞ ᱜᱮ ᱦᱩᱭ ᱞᱮᱱᱟ, ᱥᱮ ᱚᱸᱰᱮ ᱨᱟᱱᱤ ᱨᱟᱥᱢᱩᱱᱤ ᱨᱳᱰ ᱨᱮ ᱠᱷᱟᱹᱞᱤ ᱚᱱᱟ ᱯᱟᱨᱜᱟᱱᱟ ᱵᱟᱵᱟ ᱠᱚ ᱡᱟᱦᱟᱸ ᱱᱮᱛᱨᱤᱛᱛᱚ ᱠᱚ ᱮᱢ ᱞᱮᱫᱟ, ᱚᱱᱟ ᱱᱮᱛᱨᱤᱛᱛᱚ ᱨᱮ ᱫᱮᱣᱪᱟ ᱯᱟᱪᱟᱢᱤ ᱞᱟᱹᱜᱤᱫ ᱛᱮ ᱠᱷᱟᱹᱞᱤ ᱨᱚᱲ ᱜᱮ ᱦᱩᱭ ᱠᱟᱱᱟ ᱯᱟᱥᱮᱡ, ᱠᱤᱱᱛᱩ ᱚᱞ ᱵᱮᱞ ᱞᱮᱠᱟ ᱛᱮᱫᱚ ᱱᱤᱛ ᱫᱷᱟᱹᱨᱤᱡ ᱦᱚᱸ ᱟᱞᱮ ᱱᱚᱰᱮ ᱡᱟᱦᱟᱱᱟᱜ ᱚᱱᱟ ᱠᱚ ᱠᱷᱚᱵᱚᱨ ᱵᱟᱝᱞᱮ ᱧᱟᱢ ᱫᱟᱲᱮ ᱠᱟᱣᱫᱟ᱾ ᱮᱠᱟᱞ, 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 ᱮᱠᱟᱞ᱾ ᱮᱱᱠᱷᱟᱱ ᱱᱚᱰᱮᱱᱟᱜ ᱡᱟᱦᱟᱸ ᱞᱮᱠᱟᱱᱟᱜ ᱟᱱᱟᱴ ᱱᱤᱛ ᱫᱷᱟᱹᱵᱤᱡ ᱦᱚᱸ ᱟᱹᱣᱨᱤ ᱥᱚᱞᱦᱮᱜᱼᱟ, ᱥᱮ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱟᱥᱥᱟᱥ ᱦᱚᱸ ᱟᱹᱣᱨᱤ ᱧᱟᱢᱚᱜᱼᱟ ᱱᱤᱛ ᱫᱷᱟᱹᱨᱤᱡ ᱛᱮ? ᱵᱟᱝ, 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 ᱵᱟᱝ ᱧᱟᱢ ᱠᱟᱱᱟ᱾ ᱮᱠᱟᱞ᱾ ᱮᱱᱠᱷᱟᱱ ᱛᱟᱭᱚᱢ ᱫᱟᱨᱟᱢ ᱚᱠᱟ ᱞᱮᱠᱟ ᱵᱚᱱ ᱩᱭᱦᱟᱹᱨ ᱟᱠᱟᱫᱟ? ᱱᱤᱛᱚᱜ ᱱᱚᱜᱼᱚᱭ ᱡᱮ ᱟᱵᱚ ᱜᱨᱟᱢ ᱥᱚᱵᱷᱟ ᱯᱟᱦᱴᱟ ᱥᱚᱨᱠᱟᱨ ᱵᱟᱭ ᱢᱟᱱᱟᱣ ᱵᱟᱛᱟᱣ ᱮᱫᱟ, ᱯᱩᱞᱤᱥ ᱯᱨᱚᱥᱟᱥᱚᱱ ᱵᱟᱭ ᱢᱟᱱᱟᱣ ᱵᱟᱛᱟᱣ ᱮᱫᱟ, ᱛᱚ ᱟᱵᱚ ᱱᱤᱛᱚᱜ ᱡᱟᱦᱟᱸ ᱛᱷᱟᱱᱟ ᱨᱮᱱ ᱳᱥᱤ ᱢᱮᱱᱟᱭᱟ, ᱳᱥᱤ ᱠᱷᱚᱱ ᱪᱮᱛᱟᱱ ᱨᱮ ᱡᱟᱦᱟᱸᱭ ᱢᱮᱱᱟᱭᱟ ᱰᱤᱮᱱᱴᱤ, ᱛᱚ ᱩᱱᱤ ᱟᱥᱥᱟᱥ ᱮ ᱮᱢ ᱠᱟᱜ ᱵᱚᱱᱟ ᱡᱮ ᱵᱟᱝ, ᱟᱯᱮ ᱚᱸᱰᱮ ᱟᱞᱚᱯᱮ ᱡᱷᱟᱢᱮᱞᱟᱭᱟ, ᱟᱨ ᱟᱞᱮ ᱞᱮ ᱱᱚᱰᱮᱱ ᱠᱚ ᱟᱹᱫᱤᱵᱟᱹᱥᱤ ᱟᱵᱚ ᱵᱟᱝᱵᱚᱱ ᱠᱷᱚᱡᱚᱜ ᱠᱟᱱᱟ ᱡᱮ ᱟᱵᱚᱣᱟᱜ ᱯᱩᱞᱤᱥ ᱥᱟᱛᱮ ᱥᱚᱝᱜᱷᱟᱛ ᱦᱩᱭᱩᱜ ᱢᱟ᱾ ᱟᱵᱚ ᱫᱚ ᱥᱚᱨᱟᱥᱚᱨᱤ ᱥᱚᱨᱠᱟᱨ ᱥᱟᱛᱮ ᱵᱚᱱ ᱞᱟᱹᱲᱦᱟᱹᱭ ᱠᱟᱱᱟ, ᱥᱚᱨᱠᱟᱨ ᱟᱵᱚᱣᱟᱜ ᱡᱩᱢᱤ ᱡᱟᱭᱜᱟ ᱨᱮ ᱦᱮᱡ ᱟᱵᱚᱱᱟ, ᱛᱚ ᱟᱵᱚ ᱫᱚ ᱥᱚᱨᱟᱥᱚᱨᱤ ᱥᱚᱨᱠᱟᱨ ᱨᱮᱱ ᱦᱚᱲ ᱥᱟᱛᱮ ᱵᱚᱱ ᱫᱩᱲᱩᱵᱼᱟ᱾ ᱛᱚ ᱚᱱᱟᱜᱮ ᱱᱚᱰᱮᱱᱟᱜ ᱟᱞᱮ ᱰᱤᱮᱱᱴᱤ ᱟᱥᱥᱟᱥ ᱮ ᱮᱢ ᱠᱟᱜ ᱞᱮᱭᱟ, ᱟᱹᱰᱤ ᱥᱤᱜᱽᱨᱤ ᱰᱤᱮᱢ ᱥᱟᱛᱮ ᱫᱩᱲᱩᱵ ᱨᱮᱭᱟᱜ᱾ ᱛᱚ ᱱᱚᱣᱟ ᱜᱮᱵᱚᱱ ᱧᱮᱞᱮᱫ ᱠᱟᱱᱟ, ᱛᱤᱱᱟᱹᱜ ᱜᱟᱱ ᱥᱟᱹᱨᱤᱭᱟᱜ ᱠᱟᱱᱟ ᱟᱨ ᱛᱤᱱᱟᱹᱜ ᱜᱟᱱ ᱪᱮᱫ ᱞᱮᱠᱟ ᱠᱟᱛᱮ ᱮ ᱫᱩᱲᱩᱵ ᱦᱚᱪᱚᱭᱮᱫ ᱵᱚᱱᱟ᱾ ᱟᱨ ᱟᱵᱚ ᱫᱚ ᱚᱸᱰᱮ ᱰᱤᱮᱢ ᱚᱯᱷᱤᱥ ᱨᱮᱫᱚ ᱵᱟᱝ ᱪᱟᱞᱟᱜ ᱵᱚᱱ ᱨᱟᱹᱡᱤᱜ ᱠᱟᱱᱟ᱾ ᱟᱵᱚ ᱡᱟᱥᱴ ᱟᱵᱚ ᱱᱚᱰᱮᱱᱟᱜ ᱞᱤᱠᱷᱤᱛᱚ ᱢᱤᱫᱴᱮᱱ ᱚᱵᱷᱤᱡᱳᱜᱽ ᱵᱚᱱ ᱮᱢᱟᱭ ᱠᱟᱱᱟ, ᱠᱤᱱᱛᱩ ᱟᱡ ᱰᱤᱮᱢ ᱱᱚᱰᱮ ᱜᱮ ᱦᱮᱡ ᱦᱚᱪᱚᱣᱟᱱ ᱜᱮ, ᱟᱵᱚ ᱴᱷᱮᱡ ᱜᱮ ᱦᱮᱡ ᱦᱚᱪᱚᱣᱟᱱ ᱜᱮ, ᱟᱵᱚ ᱜᱨᱟᱢ ᱥᱚᱵᱷᱟ ᱛᱟᱞᱟ ᱨᱮᱜᱮ ᱫᱩᱲᱩᱵ ᱦᱚᱪᱚᱣᱟᱱ᱾ ᱛᱟᱨᱯᱚᱨᱮ ᱱᱚᱰᱮᱱᱟᱜ ᱟᱞᱳᱪᱚᱱᱟ ᱤᱫᱤ ᱠᱟᱛᱮ ᱡᱮᱴᱩᱠᱩ ᱦᱩᱭᱩᱜᱼᱟ, ᱜᱨᱟᱢ ᱥᱚᱵᱷᱟ ᱛᱟᱞᱟ ᱨᱮᱜᱮ ᱦᱩᱭ ᱦᱚᱪᱚᱣᱟᱱ᱾ ᱟᱨ ᱱᱚᱣᱟ ᱠᱚ ᱤᱫᱤ ᱠᱟᱛᱮ ᱟᱞᱮ ᱦᱚᱸ ᱮᱴᱟᱜ ᱮᱴᱟᱜ ᱥᱚᱝᱜᱚᱴᱷᱚᱱ ᱥᱟᱛᱮ ᱟᱥᱥᱟᱥ ᱞᱮ ᱠᱷᱚᱡᱚᱜ ᱠᱟᱱᱟ, ᱡᱟᱛᱮ ᱱᱚᱰᱮ ᱴᱷᱤᱠ ᱴᱷᱟᱠ ᱵᱷᱟᱵᱮ ᱵᱩᱫᱽᱫᱷᱤ ᱵᱟᱛᱞᱟᱣ ᱠᱚ ᱮᱢ ᱫᱟᱲᱮ ᱞᱮ, ᱡᱟᱛᱮ ᱥᱚᱦᱚᱡᱳᱜᱤᱛᱟ ᱪᱮᱫ ᱞᱮᱠᱟ ᱵᱷᱟᱵᱮ ᱱᱚᱣᱟ ᱠᱚ ᱪᱮᱠᱟᱭ ᱦᱩᱭᱩᱜᱼᱟ᱾ ᱛᱚ ᱱᱚᱣᱟ ᱟᱞᱮ ᱟᱹᱰᱤ ᱜᱟᱱ ᱟᱥᱟ ᱢᱮᱱᱟᱜᱼᱟ ᱛᱟᱞᱮ, ᱱᱤᱛ ᱫᱷᱟᱹᱨᱤᱡ ᱛᱮ ᱟᱞᱮ ᱥᱟᱛᱮ ᱱᱚᱰᱮ ᱮᱴᱟᱜ ᱮᱴᱟᱜ ᱥᱚᱝᱜᱚᱴᱷᱚᱱ ᱵᱟᱝ ᱠᱚ ᱡᱳᱜᱟᱡᱳᱜᱽ ᱠᱟᱱᱟ᱾ ᱜᱚᱝᱠᱮ, ᱟᱭᱢᱟ ᱫᱩᱠ ᱞᱤᱧ ᱵᱩᱡᱷᱟᱹᱣᱟ ᱡᱟᱦᱟᱸ ᱵᱤᱱ ᱢᱮᱱ ᱠᱮᱫᱟ ᱡᱮ ᱮᱴᱟᱜ ᱮᱴᱟᱜ ᱥᱚᱝᱜᱚᱴᱷᱚᱱ ᱵᱟᱝ ᱠᱚ ᱡᱳᱜᱟᱡᱳᱜᱽ ᱮᱫᱟ᱾ ᱮᱱᱠᱷᱟᱱ ᱱᱚᱣᱟ ᱠᱚ ᱤᱫᱤ ᱠᱟᱛᱮ ᱫᱤᱥᱚᱢ ᱦᱚᱲ ᱛᱟᱞᱟᱨᱮ ᱪᱮᱫ ᱢᱮᱥᱮᱡᱽ ᱵᱤᱱ ᱫᱚᱦᱚᱭᱟ ᱵᱤᱱ? ᱟᱹᱞᱤᱧ ᱱᱚᱣᱟ ᱠᱚ ᱤᱫᱤ ᱠᱟᱛᱮ ᱱᱚᱜᱼᱚᱭ ᱡᱮᱢᱚᱱ ᱛᱤᱦᱤᱧ ᱟᱵᱚ ᱚᱠᱴᱳᱵᱚᱨ, ᱱᱚᱵᱷᱮᱢᱵᱚᱨ ᱢᱟᱥ ᱡᱟᱦᱟᱸ ᱵᱤᱨᱥᱟ ᱢᱩᱱᱰᱟᱣᱟᱜ ᱡᱚᱱᱚᱢ ᱢᱟᱦᱟ ᱨᱮ 15 ᱱᱚᱵᱷᱮᱢᱵᱚᱨ ᱟᱞᱮ ᱱᱚᱰᱮ ᱢᱤᱫᱴᱮᱱ ᱱᱚᱝᱠᱟ ᱜᱮ ᱟᱭᱳᱡᱚᱱ ᱥᱟᱵ ᱦᱩᱭᱩᱜ ᱠᱟᱱᱟ, ᱡᱟᱛᱮ 15 ᱱᱚᱵᱷᱮᱢᱵᱚᱨ ᱡᱚᱛᱚ ᱥᱚᱝᱜᱚᱴᱷᱚᱱ ᱨᱮᱱ ᱟᱞᱮ ᱞᱮ ᱢᱮᱱ ᱠᱟᱫᱟ ᱡᱮ ᱡᱚᱛᱚ ᱥᱚᱝᱜᱚᱴᱷᱚᱱ ᱨᱮᱱ ᱵᱚᱱ ᱛᱮᱞᱟ ᱠᱚᱣᱟ᱾ ᱟᱨ ᱟᱵᱚ ᱜᱚᱴᱟ ᱵᱷᱟᱨᱚᱛ ᱫᱤᱥᱚᱢ ᱨᱮᱱ ᱟᱵᱚ ᱥᱟᱱᱛᱟᱲ ᱵᱚᱭᱦᱟ ᱡᱟᱛᱮ ᱱᱚᱰᱮ ᱫᱮᱣᱪᱟ ᱯᱟᱪᱟᱢᱤ ᱱᱚᱰᱮ ᱥᱚᱨᱠᱟᱨ ᱚᱱᱱᱟᱭ ᱵᱷᱟᱵᱮ ᱱᱚᱰᱮ ᱠᱷᱚᱱ ᱩᱪᱪᱷᱮᱫ ᱮᱫ ᱵᱚᱱᱟ, ᱵᱟ ᱟᱵᱚ ᱱᱚᱰᱮ ᱠᱷᱚᱱ ᱟᱵᱚ ᱱᱚᱣᱟ ᱴᱚᱞᱟ ᱯᱟᱲᱟ ᱠᱷᱚᱱ ᱞᱟᱜᱟᱭᱮᱫ ᱵᱚᱱᱟ, ᱡᱟᱛᱮ ᱟᱵᱚ ᱱᱚᱰᱮ ᱴᱷᱤᱠ ᱴᱷᱟᱠ ᱵᱷᱟᱵᱮ ᱥᱚᱦᱚᱡᱳᱜᱤᱛᱟ ᱠᱚ ᱮᱢ ᱫᱟᱲᱮ ᱵᱚᱱ, ᱡᱟᱛᱮ ᱱᱚᱰᱮᱱᱟᱜ ᱡᱩᱢᱤ ᱡᱟᱭᱜᱟ ᱵᱚᱱ ᱵᱟᱧᱪᱟᱣ ᱫᱟᱲᱮᱭᱟᱜ, ᱡᱟᱛᱮ ᱱᱚᱰᱮᱱᱟᱜ ᱟᱵᱚᱣᱟᱜ ᱴᱚᱞᱟ ᱯᱟᱲᱟ, ᱱᱚᱰᱮᱱᱟᱜ ᱵᱤᱨ ᱵᱩᱨᱩ, ᱱᱚᱰᱮᱱᱟᱜ ᱫᱟᱨᱮ ᱱᱟᱹᱲᱤ, ᱱᱚᱰᱮᱱᱟᱜ ᱜᱟᱰᱟ ᱥᱚᱰᱚᱜ ᱡᱟᱛᱮ ᱵᱟᱧᱪᱟᱣ ᱵᱚᱱ ᱫᱚᱦᱚ ᱫᱟᱲᱮᱭᱟᱜ ᱛᱮ ᱢᱤᱫᱴᱮᱡ ᱡᱚᱢᱮᱞᱟᱭ, ᱢᱟᱨᱟᱝ ᱡᱚᱢᱮᱞᱟᱭ ᱱᱚᱰᱮ ᱚᱱᱟ ᱟᱞᱮ ᱞᱮ ᱥᱤᱫᱽᱫᱷᱟᱱᱛᱚ ᱢᱤᱫᱴᱮᱡ ᱞᱮ ᱦᱟᱛᱟᱣ ᱠᱟᱫᱟ᱾ ᱟᱭᱢᱟ ᱟᱭᱢᱟ ᱥᱟᱨᱦᱟᱣ ᱡᱮ ᱱᱚᱝᱠᱟᱱᱟᱜ ᱢᱤᱫᱴᱟᱝ ᱫᱩᱠ ᱢᱩᱦᱤᱢ ᱥᱮᱴᱮᱨ ᱟᱠᱟᱱᱟ, ᱚᱱᱟ ᱫᱩᱠ ᱢᱩᱦᱤᱢ ᱥᱟᱶᱛᱮ ᱟᱛᱳ ᱨᱮᱱ ᱦᱚᱲ ᱥᱟᱶᱛᱮ ᱢᱮᱱᱟᱜ ᱵᱤᱱᱟ, ᱥᱟᱹᱨᱤᱜᱮ ᱟᱹᱰᱤ ᱜᱚᱨᱚᱵᱽ ᱟᱱᱟᱜ ᱡᱤᱱᱤᱥ ᱠᱟᱱᱟ᱾ ᱟᱨ ᱟᱭᱢᱟ ᱟᱭᱢᱟ ᱥᱟᱨᱦᱟᱣ ᱱᱩᱱᱟᱹᱜ ᱫᱩᱠ ᱢᱩᱦᱤᱢ ᱨᱮᱦᱚᱸ ᱢᱮᱱᱟᱜ ᱵᱤᱱᱟ᱾ ᱢᱟ ᱮᱱᱠᱷᱟᱱ ᱡᱚᱦᱟᱨ ᱜᱮ᱾ ᱡᱚᱦᱟᱨ, ᱡᱚᱦᱟᱨ᱾